ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱞᱮ ᱛᱤᱞᱠᱟᱹ ᱵᱟᱵᱟ ᱚᱠᱟ ᱦᱟᱸᱜ ᱯᱨᱳᱜᱨᱟᱢ ᱢᱮᱱᱟᱜᱼᱟ ᱴᱟᱴᱟ ᱯᱚᱴᱚᱢ ᱫᱟᱨᱮ᱾ ᱟᱫᱚ ᱤᱧ ᱛᱟᱵᱚ ᱫᱚ ᱱᱟᱜ ᱟᱞᱮ ᱱᱚᱣᱟ ᱵᱚᱦᱲᱟ ᱵᱚᱥ ᱥᱴᱮᱱᱰ ᱨᱮ ᱱᱟᱜ ᱤᱧ ᱛᱟᱺᱜᱤ ᱟᱠᱟᱫ ᱠᱚᱣᱟ᱾ 1 ᱜᱷᱚᱱᱴᱟ ᱜᱟᱱ ᱦᱩᱭᱱᱟ ᱛᱟᱺᱜᱤ ᱟᱠᱟᱫ ᱠᱚᱣᱟ᱾ ᱟᱨ ᱛᱟᱵᱚ ᱱᱟᱜ ᱱᱚᱜᱼᱚᱭ ᱱᱟᱜ ᱵᱚᱥ ᱥᱮᱴᱮᱨᱮᱱᱟ, ᱡᱟᱦᱟᱸ ᱱᱟᱜ ᱥᱚᱱᱫᱷᱩ ᱧᱮᱞᱚᱜ ᱠᱟᱱ ᱫᱚ, ᱥᱚᱱᱫᱷᱩ ᱵᱚᱥ ᱛᱟᱭᱚᱢ ᱨᱮ᱾ ᱱᱚᱛᱮ ᱨᱮ᱾ ᱱᱟᱛᱮ, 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 ᱱᱟᱛᱮ᱾ ᱛᱟᱵᱚᱱ ᱵᱚᱥ ᱥᱮᱴᱮᱨᱮᱱᱟ᱾ ᱟᱨ ᱱᱤᱛᱚᱜ ᱵᱚᱱ ᱫᱮᱡᱚᱜᱼᱟ ᱟᱨ ᱵᱚᱱ ᱩᱴᱷᱟᱹᱜᱼᱟ᱾ ᱟᱨ ᱛᱟᱵᱚᱱ ᱱᱤᱛᱚᱜ ᱫᱚᱞᱮ ᱥᱮᱴᱮᱨ ᱟᱠᱟᱱᱟ, ᱟᱞᱮ ᱱᱚᱣᱟ ᱫᱚ ᱱᱟᱦᱟᱜ ᱦᱩᱭᱩᱜ ᱠᱟᱱᱟ ᱪᱩᱱᱤᱰᱤ, ᱪᱩᱱᱤᱰᱤ ᱯᱚᱛᱚᱢᱫᱟ ᱡᱷᱟᱲᱠᱷᱚᱸᱰ᱾ ᱟᱨ ᱱᱚᱛᱮ ᱨᱮᱱᱟᱜ ᱯᱷᱤᱞᱰ ᱢᱮᱱᱟᱜ ᱛᱟᱵᱚᱣᱟ, ᱴᱨᱟᱠ ᱚᱸᱰᱮ ᱵᱟᱨᱭᱟ, ᱟᱨ ᱵᱚᱥ ᱦᱚᱸ ᱱᱟᱦᱟᱜ ᱥᱟᱢᱵᱟᱣ ᱠᱟᱜᱼᱟ᱾ ᱛᱚ ᱡᱟᱦᱟᱸ ᱞᱮᱠᱟ ᱦᱚᱨ ᱛᱮ ᱥᱟᱢᱵᱟᱣ ᱠᱮᱜᱼᱟ ᱥᱮ, ᱚᱸᱰᱮ ᱫᱚ ᱮᱴᱟᱜ ᱰᱨᱟᱭᱵᱷᱟᱨ ᱠᱚᱫᱚ ᱵᱟᱠᱚ ᱥᱟᱢᱵᱟᱣ ᱫᱟᱲᱮᱭᱟᱜ ᱠᱮᱭᱟ, ᱟᱨ ᱥᱟᱢᱱᱟ ᱛᱮᱫᱚ ᱵᱟᱭ ᱥᱟᱢᱵᱟᱣ ᱫᱟᱲᱮᱭᱟᱜ ᱠᱮᱭᱟ᱾ ᱟᱫᱚ ᱚᱱᱟ ᱫᱚ ᱯᱟᱹᱪᱷᱞᱟᱹ ᱥᱮᱫ ᱛᱮ ᱥᱟᱢᱵᱟᱣ ᱠᱟᱜᱼᱟᱭ᱾ ᱚᱠᱟ ᱞᱮᱠᱟᱭ ᱥᱟᱢᱵᱟᱣ ᱠᱟᱜᱼᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱟᱫᱚ ᱛᱟᱵᱚᱱ ᱥᱟᱢᱟᱝ ᱥᱮᱫ ᱛᱮᱫᱚ ᱱᱟᱦᱟᱜ ᱵᱟᱭ ᱵᱚᱞᱚᱱ ᱠᱟᱱᱟ, ᱯᱟᱹᱪᱷᱞᱟᱹ ᱥᱮᱫ ᱛᱮ ᱱᱟᱦᱟᱜ ᱥᱟᱢᱵᱟᱣ ᱞᱟᱹᱜᱤᱫ ᱰᱨᱟᱭᱵᱷᱟᱨ ᱛᱟᱵᱚᱱ᱾ ᱢᱟᱨ ᱰᱨᱟᱭᱵᱷᱟᱨ ᱦᱩᱭᱩᱜ ᱫᱚᱨᱠᱟᱨ ᱜᱟᱹᱰᱤ ᱥᱟᱢᱵᱟᱣ ᱞᱟᱹᱜᱤᱫ ᱫᱚ᱾ ᱡᱟᱛᱨᱟ ᱯᱟᱨᱴᱤ ᱜᱟᱹᱰᱤ ᱫᱚ ᱡᱟᱦᱟᱸ ᱞᱮᱠᱟᱱ ᱰᱨᱟᱭᱵᱷᱟᱨ ᱠᱚᱫᱚ ᱵᱟᱠᱚ ᱥᱟᱢᱵᱟᱣ ᱫᱟᱲᱮᱭᱟᱜᱼᱟ᱾ ᱯᱟᱹᱪᱷᱞᱟᱹ ᱛᱮ ᱨᱮᱦᱚᱸᱭ ᱥᱟᱢᱵᱟᱣ ᱠᱮᱫ ᱛᱟᱞᱮᱭᱟ᱾ ᱟᱞᱮ ᱰᱨᱟᱭᱵᱷᱟᱨ ᱢᱟᱯᱮ ᱧᱮᱞ ᱟᱠᱟᱫᱮ ᱜᱮᱭᱟ, ᱟᱫᱚ ᱩᱱᱤ ᱰᱨᱟᱭᱵᱷᱟᱨ ᱜᱮ ᱡᱟᱦᱟᱸᱭ ᱫᱤᱞᱤ ᱫᱟᱠᱟ ᱠᱚᱭ ᱪᱚᱸᱫᱟ ᱵᱟᱲᱟ ᱟᱞᱮᱭᱟ᱾ ᱟᱫᱚ ᱱᱚᱜᱼᱚ ᱱᱚᱝᱠᱟ ᱥᱟᱢᱵᱟᱣ ᱵᱟᱲᱟ ᱠᱟᱛᱮ ᱱᱟᱦᱟᱜ ᱱᱚᱛᱮ ᱨᱮ ᱛᱤᱸᱜᱩ ᱟᱠᱟᱫᱼᱟᱭ᱾ ᱟᱨ ᱴᱷᱤᱠ ᱜᱮᱭᱟ ᱛᱟᱵᱚᱱ ᱱᱟᱦᱟᱜ, ᱛᱮᱦᱮᱧ ᱫᱚ ᱱᱟᱦᱟᱜ ᱱᱚᱣᱟ 2026 ᱥᱟᱞ ᱨᱮᱱᱟᱜ ᱯᱨᱚᱛᱷᱚᱢ ᱯᱨᱳᱜᱨᱟᱢ ᱱᱟᱦᱟᱜ, ᱢᱟᱱᱮ 3 ᱡᱟᱱᱩᱣᱟᱨᱤ 2026᱾ 1-2 ᱢᱟ ᱪᱷᱩᱴᱤ ᱛᱟᱦᱮᱸ ᱠᱟᱱᱟ, ᱢᱟᱱᱮ 1 ᱡᱟᱱᱩᱣᱟᱨᱤ ᱟᱨ 2 ᱡᱟᱱᱩᱣᱟᱨᱤ ᱫᱚ ᱪᱷᱩᱴᱤ ᱛᱟᱦᱮᱸ ᱠᱟᱱᱟ᱾ ᱛᱚ 3 ᱡᱟᱱᱩᱣᱟᱨᱤ ᱠᱷᱚᱱᱟᱜ ᱱᱟᱦᱟᱜ 2026 ᱫᱚ ᱱᱟᱦᱟᱜ ᱯᱨᱳᱜᱨᱟᱢ ᱮᱦᱚᱵᱚᱜ ᱠᱟᱱᱟ᱾ ᱟᱨ ᱪᱮᱫ ᱞᱮᱠᱟ ᱱᱟᱦᱟᱜ ᱞᱮ ᱡᱚᱢᱠᱟᱣᱮᱜᱼᱟ, ᱟᱨ ᱵᱷᱤᱰᱤᱭᱳ ᱨᱮ ᱱᱟᱦᱟᱜ ᱧᱮᱞ ᱟᱠᱟ ᱛᱟᱦᱮᱱ ᱛᱟᱵᱚᱱ ᱯᱮ᱾ ᱛᱟᱵᱚᱱ ᱱᱚᱛᱮ ᱨᱮ ᱵᱚᱥ ᱨᱮᱱᱟᱜ ᱡᱟᱦᱟᱸ ᱛᱤᱱᱟᱹᱜ ᱥᱟᱢᱟᱱ ᱠᱚ ᱢᱮᱱᱟᱜᱼᱟ, ᱚᱱᱟ ᱠᱚ ᱟᱵᱚᱨᱮᱱ ᱟᱨᱴᱤᱥᱴ ᱠᱚᱠᱚ ᱟᱬᱜᱚᱭᱮᱜᱼᱟ᱾ ᱟᱨ ᱱᱚᱛᱮ ᱨᱮ ᱴᱨᱟᱠ ᱢᱮᱱᱟᱜ ᱛᱟᱠᱚᱣᱟ, ᱯᱩᱨᱟᱹ ᱟᱲᱮ ᱫᱷᱟᱨᱮ ᱨᱮᱠᱚ ᱥᱟᱢᱴᱟᱣ ᱟᱠᱟᱫᱼᱟ᱾ ᱟᱫᱚ ᱟᱬᱜᱚ ᱫᱚ ᱱᱟᱦᱟᱜ ᱟᱹᱣᱨᱤ ᱠᱚ ᱪᱟᱹᱞᱩᱭᱟ ᱯᱟᱞᱮᱱ᱾ ᱯᱩᱨᱟᱹ ᱠᱷᱩᱞᱟᱹ ᱨᱮᱰᱤ ᱟᱠᱟᱫ ᱠᱚ ᱱᱟᱦᱟᱜ, ᱛᱤᱨᱮᱠᱚ ᱟᱬᱜᱚᱭᱮᱫ ᱛᱟᱵᱚᱱ᱾ ᱯᱷᱤᱞᱰ ᱫᱚ ᱱᱟᱦᱟᱜ ᱟᱹᱰᱤ ᱢᱟᱨᱟᱝ ᱜᱮᱭᱟ᱾ ᱛᱟᱵᱚᱱ ᱯᱩᱨᱟᱹ ᱧᱩᱛ ᱮᱱᱟ, ᱟᱫᱚ ᱢᱮᱫᱦᱟ ᱠᱚ ᱵᱟᱝ ᱧᱮᱞᱚᱜ ᱠᱟᱱᱟ, ᱦᱮᱸᱫᱮ ᱜᱮ ᱧᱮᱧᱮᱞ ᱠᱟᱱᱟ᱾ ᱛᱟᱵᱚᱱ ᱱᱚᱰᱮ ᱤᱧ ᱫᱩᱧ ᱵᱷᱟᱹᱵᱤᱭᱮᱫ ᱛᱟᱦᱮᱸᱫ ᱯᱟᱞᱮ ᱥᱮᱨᱮᱧ ᱜᱮ ᱪᱟᱹᱞᱩ ᱟᱠᱟᱱᱟ, ᱟᱫᱚ ᱱᱚᱰᱮ ᱫᱚ ᱱᱟᱦᱟᱜ ᱮᱱᱮᱡ ᱪᱟᱹᱞᱩ ᱟᱠᱟᱱᱟ, ᱠᱚᱢᱯᱤᱴᱤᱥᱚᱱ ᱮᱱᱮᱡ ᱯᱟᱞᱮ ᱱᱟᱦᱟᱜ, ᱰᱤᱡᱮ ᱠᱚ᱾ ᱟᱨ ᱛᱟᱵᱚᱱ ᱱᱚᱰᱮ ᱛᱟᱵᱚᱱ ᱫᱚ ᱯᱩᱨᱟᱹ ᱰᱤᱡᱮ ᱮᱱᱮᱡ ᱪᱟᱹᱞᱩ ᱟᱠᱟᱱᱟ᱾ ᱟᱨ ᱱᱚᱜᱼᱚᱭ ᱛᱟᱵᱚᱱ ᱯᱨᱟᱭᱤᱡᱽ ᱱᱟᱦᱟᱜ ᱧᱮᱞ ᱛᱟᱵᱚᱱ ᱯᱮ, ᱱᱚᱜᱼᱚᱭ ᱰᱨᱮᱥᱤᱝ ᱴᱮᱵᱩᱞ ᱠᱚ ᱢᱮᱱᱟᱜᱼᱟ, ᱟᱨ ᱟᱞᱱᱟ ᱠᱚ ᱢᱮᱱᱟᱜᱼᱟ, ᱪᱮᱫ ᱠᱚ ᱱᱟᱦᱟᱜ ᱱᱚᱰᱮ ᱟᱨ ᱜᱷᱟᱜᱽᱨᱟ ᱠᱚ ᱢᱮᱱᱟᱜᱼᱟ ᱜᱟᱛᱮ, ᱟᱨ ᱚᱱᱛᱮ ᱨᱮ ᱯᱷᱮᱱ ᱠᱚ ᱢᱮᱱᱟᱜᱼᱟ᱾ ᱟᱨ ᱯᱩᱨᱟᱹ ᱛᱟᱵᱚᱱ ᱱᱚᱜᱼᱚ ᱱᱚᱝᱠᱟ ᱯᱩᱨᱟᱹ ᱮᱱᱮᱡ ᱠᱚ ᱪᱷᱩᱴᱟᱹᱣ ᱠᱟᱱᱟ᱾ ᱱᱩᱠᱩ ᱯᱩᱨᱟᱹ ᱠᱚ ᱱᱟᱢᱵᱟᱨ ᱟᱠᱟᱫ ᱠᱚᱣᱟ ᱫᱮᱭᱟ ᱥᱮᱫ ᱨᱮ, ᱟᱨ ᱱᱟᱢᱵᱟᱨ ᱟᱠᱟᱫ ᱚᱠᱚᱭ ᱱᱟᱦᱟᱜ ᱪᱮᱫ ᱞᱮᱠᱟ ᱯᱨᱟᱭᱤᱡᱽ ᱠᱚ ᱦᱟᱛᱟᱣᱟ, ᱚᱱᱟ ᱱᱟᱢᱵᱟᱨ ᱧᱮᱞ ᱠᱟᱛᱮ ᱱᱟᱦᱟᱜ ᱠᱚ ᱥᱤᱞᱮᱠᱥᱚᱱ ᱠᱚᱣᱟ, ᱵᱩᱡᱷᱟᱹᱣ᱾ ᱚᱠᱚᱭ ᱵᱮᱥᱮ ᱮᱱᱮᱡᱟ ᱱᱟᱦᱟᱜ, ᱟᱫᱚ ᱩᱱᱤᱭᱟᱜ ᱱᱟᱢᱵᱟᱨ ᱠᱚ ᱧᱮᱞᱟ, ᱛᱤᱱᱟᱹᱜ ᱱᱟᱢᱵᱟᱨ ᱠᱩᱲᱤ ᱠᱟᱱᱟᱭ᱾ ᱟᱫᱚ ᱚᱱᱟ ᱦᱤᱥᱟᱹᱵ ᱱᱟᱦᱟᱜ ᱯᱨᱟᱭᱤᱡᱽ ᱠᱚ ᱪᱷᱟᱹᱴᱭᱟᱹᱨᱟ ᱡᱮ ᱱᱩᱱᱟᱹᱜ ᱱᱟᱢᱵᱟᱨ ᱠᱩᱲᱤ ᱫᱚ ᱯᱷᱟᱥᱴ ᱯᱨᱟᱭᱤᱡᱽ, ᱟᱨ ᱱᱩᱱᱟᱹᱜ ᱱᱟᱢᱵᱟᱨ ᱠᱩᱲᱤ ᱫᱚ ᱥᱮᱠᱮᱱᱰ ᱯᱨᱟᱭᱤᱡᱽ, ᱱᱩᱱᱟᱹᱜ ᱱᱟᱢᱵᱟᱨ ᱠᱩᱲᱤ ᱫᱚ ᱛᱷᱟᱨᱰ ᱯᱨᱟᱭᱤᱡᱽ, ᱱᱩᱱᱟᱹᱜ ᱱᱟᱢᱵᱟᱨ ᱠᱩᱲᱤ ᱫᱚ ᱱᱚᱣᱟ ᱯᱨᱟᱭᱤᱡᱽ᱾ ᱯᱩᱨᱟᱹ ᱠᱚ ᱡᱳᱨᱥᱳᱨ ᱠᱚ ᱪᱷᱩᱴᱟᱹᱣ ᱠᱟᱱᱟ ᱵᱷᱟᱹᱭ᱾ ᱟᱫᱚ ᱛᱟᱵᱚᱱ ᱯᱷᱟᱭᱱᱟᱞᱤ ᱡᱟᱛᱨᱟ ᱪᱟᱵᱟᱭᱮᱱᱟ ᱟᱨ ᱛᱮᱦᱮᱧ ᱛᱟᱵᱚᱱ ᱫᱚ ᱦᱩᱭᱩᱜ ᱠᱟᱱᱟ ᱱᱟᱦᱟᱜ 4 ᱡᱟᱱᱩᱣᱟᱨᱤ 2026᱾ ᱵᱚᱱ ᱞᱟᱜᱽᱬᱮ ᱮᱱᱮᱡ ᱢᱟ ᱱᱟᱦᱟᱜ ᱯᱩᱨᱟᱹ ᱧᱤᱫᱟᱹ 9ᱴᱟ 9:30ᱴᱟ ᱫᱷᱟᱹᱵᱤᱡ ᱦᱩᱭᱩᱜ ᱠᱟᱱ ᱛᱟᱦᱮᱸᱫ ᱥᱮ, ᱟᱫᱚ ᱚᱠᱚᱭ ᱠᱚᱠᱚ ᱯᱷᱟᱭᱱᱮᱞ ᱮᱱᱟ, ᱚᱠᱚᱭ ᱠᱚ ᱯᱷᱟᱥᱴ ᱯᱨᱟᱭᱤᱡᱽ ᱠᱚ ᱧᱟᱢ ᱠᱮᱜᱼᱟ, ᱚᱱᱟ ᱠᱚᱫᱚ ᱱᱟᱦᱟᱜ ᱵᱟᱹᱧ ᱫᱮᱠᱷᱟᱣ ᱫᱟᱲᱮᱭᱟᱜ ᱯᱮ ᱛᱟᱵᱚᱱᱟ, ᱦᱮᱸ ᱪᱮ᱾ ᱟᱞᱮ ᱫᱚ ᱡᱚᱢ ᱵᱟᱲᱟ ᱠᱟᱛᱮ ᱱᱟᱥᱮᱱᱟᱜ ᱞᱮ ᱨᱮᱥᱴ ᱧᱚᱜ ᱞᱮᱜᱼᱟ᱾ ᱟᱨ ᱛᱮᱦᱮᱧ ᱛᱟᱞᱮ ᱫᱚ ᱱᱟᱦᱟᱜ ᱚᱠᱟᱨᱮ ᱯᱨᱳᱜᱨᱟᱢ ᱢᱮᱱᱟᱜᱼᱟ ᱵᱟᱹᱧ ᱵᱟᱲᱟᱭᱟ, ᱠᱤᱱᱛᱩ ᱛᱮᱦᱮᱧ ᱱᱟᱦᱟᱜ ᱪᱮᱫ ᱞᱮᱠᱟ ᱞᱮ ᱯᱨᱳᱜᱨᱟᱢ ᱵᱟᱲᱟ ᱠᱮᱜᱼᱟ, ᱛᱚ ᱠᱟᱹᱴᱤᱡ ᱦᱚᱲ ᱠᱚ ᱠᱚᱢ ᱧᱚᱜ ᱞᱮᱱᱟ, ᱠᱤᱱᱛᱩ ᱯᱨᱳᱜᱨᱟᱢ ᱦᱩᱭᱱᱟ᱾ ᱟᱨ ᱠᱟᱹᱴᱤᱡ ᱵᱚᱱ ᱧᱮᱞ ᱧᱚᱜ ᱞᱮᱜᱮ ᱪᱮᱫ ᱞᱮᱠᱟ ᱦᱩᱭᱱᱟ᱾ ᱱᱚᱝᱠᱟ ᱛᱟᱵᱚᱱ᱾ ᱟᱨ ᱱᱚᱛᱮᱧ ᱛᱟᱵᱚᱱ ᱧᱮᱞ ᱯᱮ ᱚᱠᱟ ᱞᱮᱠᱟ ᱠᱩᱦᱲᱟᱹ ᱠᱟᱜᱼᱟᱭ ᱵᱷᱟᱹᱭ᱾ ᱯᱩᱨᱟᱹ ᱠᱩᱦᱲᱟᱹ ᱢᱟᱱᱮ ᱟᱹᱰᱤ ᱠᱷᱟᱛᱨᱟ ᱠᱩᱦᱲᱟᱹ᱾ ᱩᱱᱤ ᱡᱟᱶᱟᱭ ᱦᱤᱡᱩᱜ ᱠᱟᱱ ᱛᱟᱞᱮᱭᱟ ᱩᱱᱤ᱾ ᱟᱨ ᱪᱮᱫ ᱞᱮᱠᱟ ᱢᱟᱥᱮ? ᱥᱟᱱᱟᱢ ᱠᱚ ᱛᱟᱵᱚ ᱡᱚᱦᱟᱨ ᱟᱨ ᱥᱟᱹᱜᱩᱱ ᱥᱮᱛᱟᱜ᱾ ᱨᱟᱵᱟᱝ ᱠᱚ ᱪᱮᱫ ᱞᱮᱠᱟ ᱵᱩᱡᱷᱟᱹᱜ ᱠᱟᱱᱟ ᱞᱟᱹᱭ ᱵᱤᱱ? ᱨᱟᱵᱟᱝ ᱢᱟᱱᱮ ᱚᱱᱠᱟ ᱨᱟᱵᱟᱝ ᱠᱟᱱᱟ, ᱟᱹᱞᱤᱧ ᱢᱟ ᱢᱟᱱᱮ ᱤᱱᱚᱨ ᱠᱚ ᱵᱟᱨᱭᱟ ᱜᱟᱱ ᱞᱤᱧ ᱦᱚᱨᱚᱜ ᱟᱠᱟᱫᱼᱟ᱾ ᱨᱮᱭᱟᱲ ᱛᱮ ᱟᱨ ᱫᱚᱛᱚ ᱠᱚᱦᱚᱸ ᱯᱩᱨᱟᱹ ᱵᱟᱨᱭᱟ ᱯᱮᱭᱟ, ᱟᱹᱰᱤ ᱡᱳᱨ ᱛᱟᱵᱚ ᱨᱟᱵᱟᱝ ᱠᱟᱱᱟ᱾ ᱟᱨ ᱠᱩᱲᱦᱟᱹ ᱢᱟᱱᱮ ᱚᱱᱠᱟᱭ ᱠᱩᱲᱦᱟᱹ ᱟᱠᱟᱫᱼᱟ, ᱟᱹᱰᱤ ᱵᱟᱝ ᱴᱷᱤᱠ᱾ ᱟᱨ ᱥᱮᱛᱟᱜ ᱠᱟᱹᱴᱤᱡ ᱛᱟᱵᱚᱱ ᱟᱹᱰᱤ ᱡᱳᱨᱮ ᱦᱚᱭ᱾ ᱦᱳᱭ, ᱴᱩᱭᱩᱴ ᱜᱮ ᱵᱟᱪᱮ᱾ ᱦᱚᱸ, ᱴᱩᱭᱩᱴ ᱴᱩᱭᱩᱴ ᱮ ᱦᱚᱭᱮᱜᱼᱟ᱾ ᱟᱨ ᱛᱮᱦᱮᱧ ᱫᱚ ᱱᱟᱦᱟᱜ ᱚᱠᱟ ᱨᱮᱵᱚᱱ ᱪᱟᱞᱟᱜᱼᱟ? ᱟᱨ ᱛᱮᱦᱮᱧ ᱫᱚ ᱱᱟᱦᱟᱜ, ᱛᱮᱦᱮᱧ ᱚᱠᱟ ᱨᱮᱵᱚᱱ ᱪᱟᱞᱟᱜᱼᱟ? ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱛᱟᱵᱚᱱ᱾ ᱟᱵᱚ ᱱᱟᱦᱟᱜ ᱦᱩᱭᱩᱜ ᱠᱟᱱᱟ ᱠᱟᱢᱟᱨᱡᱟᱨᱟ ᱵᱚᱨᱞᱟᱢᱯᱩᱨ᱾ ᱠᱟᱢᱟᱨᱡᱟᱨᱟ᱾ ᱦᱚᱸ, ᱠᱟᱢᱟᱨᱡᱟᱨᱟ ᱵᱚᱨᱞᱟᱢᱯᱩᱨ, ᱵᱚᱞᱚᱨᱟᱢᱯᱩᱨ᱾ ᱯᱩᱨᱩᱞᱤᱭᱟᱹ, ᱳᱭᱮᱥᱴ ᱵᱮᱝᱜᱚᱞ᱾ ᱚᱦᱚ, ᱠᱟᱢᱟᱨᱡᱟᱨᱟ, ᱵᱚᱞᱚᱨᱟᱢᱯᱩᱨ, ᱯᱩᱨᱩᱞᱤᱭᱟᱹ, ᱳᱭᱮᱥᱴ ᱵᱮᱝᱜᱚᱞ᱾ ᱛᱮᱦᱮᱧ ᱱᱟᱦᱟᱜ ᱛᱟᱦᱞᱮ ᱚᱸᱰᱮ ᱢᱮᱱᱟᱜᱼᱟ᱾ ᱟᱨ ᱛᱮᱦᱮᱧ ᱫᱚ ᱱᱟᱦᱟᱜ ᱟᱞᱮ ᱛᱤᱞᱠᱟᱹ ᱵᱟᱵᱟᱣᱟᱜ ᱢᱟᱱᱮ ᱱᱮᱥᱟᱜ, ᱢᱟᱱᱮ ᱟᱞᱮ ᱨᱟᱡᱟᱨᱟᱢ ᱜᱚᱢᱠᱮ ᱛᱤᱠᱤᱱ ᱚᱱᱚᱞ ᱯᱩᱛᱷᱤ, ᱥᱚᱨᱮᱥ ᱠᱷᱚᱱ ᱥᱚᱨᱮᱥ ᱚᱱᱚᱞ ᱯᱩᱛᱷᱤ, ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱚᱱᱟ ᱛᱟᱵᱚᱱ ᱦᱟᱸᱜ ᱢᱮᱱᱟᱜᱼᱟ᱾ ᱛᱮᱦᱮᱧ ᱫᱚ ᱢᱮᱱᱟᱜᱼᱟ᱾ ᱛᱮᱦᱮᱧ ᱫᱚ ᱱᱟᱦᱟᱜ ᱚᱱᱟ ᱢᱮᱱᱟᱜᱼᱟ᱾ ᱟᱫᱚ ᱪᱮᱫ ᱞᱤᱧ ᱢᱮᱱᱟ, ᱱᱚᱜᱼᱚ ᱱᱚᱝᱠᱟ ᱱᱤᱛᱚᱜ ᱢᱟ ᱟᱹᱰᱤ ᱡᱳᱨ ᱛᱟᱵᱚ ᱨᱟᱵᱟᱝ ᱠᱟᱱᱟ ᱟᱨ ᱠᱚᱢᱚᱞ ᱵᱷᱟᱭ ᱜᱮᱭᱟ᱾ ᱢᱟᱱᱮ ᱨᱮᱭᱟᱲ ᱛᱮ ᱨᱚᱲ ᱠᱚ ᱵᱟᱹᱞᱤᱧ ᱩᱭᱦᱟᱹᱨᱮᱜᱼᱟ᱾ ᱟᱨ ᱱᱩᱠᱤᱱ ᱰᱨᱟᱭᱵᱷᱟᱨ ᱥᱟᱨ ᱛᱟᱹᱠᱤᱱ, ᱱᱩᱠᱤᱱ ᱫᱚ ᱱᱟᱦᱟᱜ ᱟᱞᱮ ᱴᱨᱟᱠ ᱰᱨᱟᱭᱵᱷᱟᱨ ᱠᱟᱱᱟ ᱠᱤᱱ᱾ ᱡᱚᱦᱟᱨ᱾ ᱟᱨ ᱦᱳᱭ᱾ ᱪᱮᱫ ᱠᱚᱵᱤᱱ ᱞᱟᱹᱭ ᱧᱚᱜᱟ ᱢᱟ? ᱢᱟ ᱞᱟᱹᱭ ᱧᱚᱜ᱾ ᱪᱮᱫ ᱟᱫᱚ ᱞᱤᱧ ᱞᱟᱹᱭᱟ, ᱚᱱᱮ ᱚᱱᱠᱟ ᱛᱮᱦᱮᱧ ᱢᱟ ᱱᱟᱦᱟᱜ ᱢᱮᱱᱟᱜ ᱜᱮᱭᱟ ᱡᱟᱛᱨᱟ ᱟᱫᱚ᱾ ᱦᱳᱭ᱾ ᱜᱟᱹᱰᱤ ᱪᱮᱫ ᱞᱮᱠᱟ, ᱵᱮᱥ ᱜᱮ ᱫᱟᱹᱲᱮᱜᱼᱟᱭ? ᱜᱟᱹᱰᱤ ᱫᱚ ᱵᱮᱥ ᱜᱮ ᱫᱟᱹᱲᱮᱜᱼᱟ, ᱱᱟᱣᱟ ᱜᱟᱹᱰᱤ ᱠᱟᱱᱟ, ᱯᱩᱨᱟᱹ ᱱᱟᱣᱟ ᱜᱟᱹᱰᱤ, ᱥᱚᱭ ᱥᱚᱭ ᱟᱨ ᱨᱮ ᱱᱚᱛᱮ ᱨᱮ ᱱᱟᱦᱟᱜ ᱢᱮᱱᱟᱜ ᱠᱤᱱᱟ ᱟᱞᱮ ᱨᱮᱱ, ᱱᱚᱛᱮ ᱨᱮᱫᱚ ᱵᱚᱥ ᱰᱨᱟᱭᱵᱷᱟᱨ᱾ ᱵᱚᱥ ᱰᱨᱟᱭᱵᱷᱟᱨ ᱢᱮᱱᱟᱜ ᱠᱤᱱᱟ᱾ ᱡᱚᱦᱟᱨ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱯᱨᱳᱜᱨᱟᱢ ᱢᱟ ᱯᱨᱳᱜᱨᱟᱢ ᱠᱮᱜᱼᱟ ᱞᱮ, ᱫᱩᱞᱟᱹᱲ ᱥᱟᱹᱜᱟᱹᱭ ᱛᱮᱢ ᱪᱷᱟᱫᱟ ᱠᱤᱫᱤᱧᱟ, ᱟᱫᱷᱟ ᱫᱤᱱᱮᱢ ᱵᱟᱹᱜᱤᱭᱟᱫᱤᱧᱟ᱾ ᱟᱫᱚ ᱨᱮᱭᱟᱲ ᱨᱮ ᱪᱮᱫ ᱞᱮᱠᱟ ᱵᱟᱹᱜᱤᱭᱟᱫᱤᱧᱟᱭ, ᱚᱱᱟ ᱦᱚᱸ ᱵᱟᱝ ᱵᱩᱡᱷᱟᱹᱜ ᱠᱟᱱᱟ᱾ ᱟᱫᱚ ᱧᱟᱯᱟᱢ ᱦᱤᱞᱳᱜ ᱫᱚ ᱪᱮᱦᱨᱟ ᱞᱮᱠᱟ ᱞᱤᱧ ᱫᱩᱞᱟᱹᱲᱟ, ᱚᱱᱟ ᱫᱚ ᱱᱟᱦᱟᱜ ᱡᱟᱛᱨᱟ ᱧᱮᱞ ᱯᱚᱨᱮ ᱜᱮ ᱱᱟᱦᱟᱜ ᱵᱩᱡᱷᱟᱹᱜᱼᱟ᱾ ᱟᱨ ᱜᱟᱹᱰᱤ ᱴᱟ ᱴᱷᱤᱠ ᱜᱮ ᱫᱟᱹᱲᱮᱜᱼᱟ ᱛᱚ? ᱜᱟᱹᱰᱤ ᱠᱚᱫᱚ ᱴᱷᱤᱠ ᱜᱮᱭᱟ᱾ ᱜᱟᱹᱰᱤ ᱠᱚᱫᱚ ᱡᱚᱛᱚ ᱴᱷᱤᱠ ᱜᱮᱭᱟ, ᱟᱵᱚᱣᱟᱜ ᱮᱠ ᱱᱚᱢᱵᱚᱨ ᱡᱚᱛᱚ ᱯᱩᱨᱟᱹ ᱥᱚᱭ ᱥᱚᱭ ᱨᱮ᱾ ᱥᱚᱭ ᱥᱚᱭ ᱨᱮ ᱮᱠ ᱱᱚᱢᱵᱚᱨ, ᱡᱚᱛᱚ ᱜᱮ ᱵᱮᱥ ᱢᱮᱱᱟᱜᱼᱟ᱾ ᱳᱠᱮ᱾ ᱴᱷᱤᱠ᱾ ᱟᱫᱚ ᱛᱟᱵᱚᱱ ᱱᱤᱛᱚᱜ ᱫᱚ ᱱᱟᱦᱟᱜ ᱵᱚᱥ ᱮ ᱩᱰᱩᱠ ᱠᱮᱜᱼᱟ᱾ ᱤᱧ ᱫᱚ ᱱᱟᱦᱟᱜ ᱵᱟᱹᱧ ᱵᱟᱲᱟᱭ ᱛᱟᱦᱮᱸᱫ ᱵᱚᱥ ᱮ ᱩᱰᱩᱠ ᱠᱮᱜᱼᱟ᱾ ᱟᱫᱚ ᱱᱩᱱᱟᱹᱜ ᱵᱤᱴᱤ ᱫᱮᱵᱤ ᱥᱤᱝ ᱵᱤᱴᱤ ᱞᱟᱹᱭᱮᱜᱼᱟᱭ ᱜᱟᱹᱰᱤ ᱩᱰᱩᱠᱟᱭ, ᱜᱟᱹᱰᱤ ᱩᱰᱩᱠᱟᱭ᱾ ᱟᱨ ᱱᱩᱭ ᱫᱚ ᱱᱟᱦᱟᱜ ᱫᱮᱵᱤ ᱥᱤᱝ ᱵᱤᱴᱤ ᱠᱟᱱ ᱛᱟᱞᱮᱭᱟᱭ, ᱦᱳᱭ᱾ ᱦᱳᱭ, ᱢᱟ ᱪᱮᱫ ᱠᱚᱢ ᱞᱟᱹᱭ ᱧᱚᱜᱟ ᱵᱤᱴᱤ? ᱪᱮᱫ ᱤᱧ ᱞᱟᱹᱭᱟ? ᱪᱮᱫ ᱦᱚᱸ ᱵᱟᱝ ᱜᱮ᱾ ᱦᱮᱸ? ᱪᱮᱫ ᱦᱚᱸ ᱵᱟᱝ ᱜᱮ᱾ ᱱᱟᱯᱟᱭ ᱜᱮ ᱢᱮᱱᱟᱢᱟ? ᱨᱮᱭᱟᱲ ᱠᱚ ᱪᱮᱫ ᱞᱮᱠᱟ ᱵᱩᱡᱷᱟᱹᱣ ᱮᱫᱟ? ᱨᱮᱭᱟᱲ, ᱟᱹᱰᱤ ᱡᱳᱨ ᱨᱮᱭᱟᱲ ᱜᱮ ᱵᱩᱡᱷᱟᱹᱜ ᱠᱟᱱᱟ᱾ ᱦᱳᱭ, ᱟᱹᱰᱤ ᱡᱳᱨ ᱨᱮᱭᱟᱲ ᱜᱮ ᱵᱩᱡᱷᱟᱹᱜ ᱠᱟᱱᱟ, ᱤᱱᱠᱟᱹ ᱜᱮ ᱨᱚᱲᱟᱭ ᱵᱤᱴᱤ ᱛᱟᱞᱮ ᱫᱚ᱾ ᱴᱷᱤᱠ ᱜᱮᱭᱟ ᱵᱤᱴᱤ, ᱛᱚᱵᱮ ᱨᱮᱭᱟᱲ ᱠᱟᱱᱟ, ᱦᱮᱸ ᱪᱮ? ᱵᱚᱥ ᱪᱟᱞᱟᱜ ᱠᱟᱱᱟ, ᱫᱷᱟᱠᱟᱲ ᱫᱷᱩᱠᱩᱲ ᱮᱠᱫᱚᱢ ᱵᱟᱹᱫᱽ ᱦᱚᱨ ᱛᱮ ᱦᱟᱱᱠᱩ ᱠᱚ ᱪᱟᱞᱟᱜ ᱠᱟᱱᱟ, ᱟᱞᱮ ᱵᱤᱴᱤ ᱛᱟᱠᱚ ᱟᱨᱚ ᱡᱚᱛᱚ ᱠᱚ᱾ ᱦᱟᱹᱱᱤ ᱛᱟᱨᱟ ᱫᱩᱨᱜᱤ ᱵᱤᱴᱤ ᱛᱟᱞᱮ, ᱫᱩᱨᱜᱤ ᱵᱤᱴᱤ ᱦᱟᱭ ᱧᱚᱜ ᱢᱮ᱾ ᱦᱮᱸ᱾ ᱟᱨ ᱛᱟᱵᱚᱱ ᱱᱟᱦᱟᱜ ᱟᱞᱮ ᱱᱤᱛᱚᱜ ᱯᱷᱟᱭᱱᱟᱞᱤ ᱥᱮᱴᱮᱨ ᱟᱠᱟᱱᱟ᱾ ᱯᱷᱟᱭᱱᱟᱞᱤ ᱱᱚᱣᱟ ᱫᱚ ᱚᱠᱟ ᱡᱟᱭᱜᱟ ᱵᱚᱱ ᱥᱮᱴᱮᱨ ᱟᱠᱟᱱᱟ? ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱰᱤᱥᱴᱨᱤᱠᱴ, ᱵᱚᱞᱨᱟᱢᱯᱩᱨ ᱥᱩᱨ᱾ ᱱᱚᱣᱟ ᱫᱚ ᱟᱹᱛᱩ ᱧᱩᱛᱩᱢ, ᱯᱨᱚᱯᱚᱨ ᱟᱹᱛᱩ ᱧᱩᱛᱩᱢ ᱫᱚ ᱦᱩᱭᱩᱜ ᱠᱟᱱᱟ ᱛᱟᱵᱚ ᱠᱟᱢᱟᱨᱡᱟᱨᱟ᱾ ᱦᱮᱸ᱾ ᱟᱨ ᱱᱚᱰᱮ ᱫᱚ ᱟᱹᱰᱤ ᱡᱟᱢᱠᱟᱣ ᱡᱟᱭᱜᱟ ᱠᱟᱱᱟ, ᱡᱚᱛᱚ ᱞᱮᱠᱟᱱ ᱢᱟᱱᱮ ᱡᱚᱢ ᱡᱤᱱᱤᱥ ᱠᱚ ᱧᱟᱢᱚᱜᱼᱟ᱾ ᱟᱨ ᱟᱹᱰᱤ ᱡᱳᱨ ᱠᱚ ᱦᱚᱲᱚᱜᱼᱟ, ᱵᱮᱥ ᱠᱚ ᱦᱚᱲᱚᱜᱼᱟ᱾ ᱱᱚᱰᱮ ᱫᱚ ᱫᱤᱱ ᱠᱟᱞᱚᱢ ᱵᱟᱵᱟ ᱜᱚᱡᱮᱥᱥᱚᱨ ᱜᱟᱭᱟᱱ ᱵᱟᱹᱠᱷᱩᱞᱮ ᱠᱚᱨᱟᱣ ᱞᱮᱜᱼᱟ᱾ ᱟᱨ ᱱᱚᱰᱮ ᱞᱟᱦᱟ ᱛᱮᱫᱚ ᱦᱟᱱᱮ ᱥᱳᱱᱟᱢᱩᱱᱤ ᱚᱯᱮᱨᱟ ᱠᱷᱚᱱ ᱤᱧᱤᱧ ᱦᱮᱡ ᱞᱮᱱ ᱛᱟᱦᱮᱸᱫ᱾ ᱟᱪᱪᱷᱟ᱾ ᱟᱨ ᱱᱚᱰᱮ ᱡᱚᱛᱚᱣᱟᱜ ᱞᱮᱠᱟᱱ ᱥᱩᱵᱤᱫᱷᱟ ᱢᱮᱱᱟᱜᱼᱟ, ᱟᱹᱰᱤ ᱥᱩᱵᱤᱫᱷᱟ᱾ ᱢᱟᱱᱮ ᱩᱢᱩᱜ ᱡᱟᱭᱜᱟ ᱠᱚᱦᱚᱸ, ᱢᱟᱱᱮ ᱟᱢ ᱡᱟᱦᱟᱸ ᱨᱮ ᱚᱠᱟ ᱨᱮ ᱚᱠᱟ ᱞᱮᱠᱟᱢ ᱤᱪᱪᱷᱟᱭᱟ, ᱡᱩᱫᱤ ᱜᱤᱛᱤᱡ ᱠᱟᱛᱮ ᱦᱚᱸ ᱩᱢᱩᱜ ᱥᱟᱱᱟᱢᱟ, ᱚᱱᱠᱟ ᱦᱚᱸ ᱜᱟᱱᱚᱜᱼᱟ᱾ ᱟᱫᱚ ᱱᱚᱜᱼᱚᱭ ᱟᱬᱜᱟᱛ ᱨᱮᱞᱮ ᱥᱮᱴᱮᱨ ᱟᱠᱟᱱᱟ, ᱦᱚᱞᱟ ᱥᱩᱨ ᱧᱚᱜ ᱨᱮᱜᱮ ᱯᱨᱳᱜᱨᱟᱢ ᱛᱟᱦᱮᱸᱜᱼᱟ ᱛᱚ, ᱦᱳᱭ, ᱦᱳᱭ᱾ ᱯᱚᱴᱚᱢ ᱫᱟᱜ ᱥᱩᱨ ᱨᱮ᱾ ᱪᱩᱱᱤᱰᱤ᱾ ᱪᱩᱱᱤᱰᱤ᱾ ᱪᱩᱱᱤᱰᱤ ᱠᱷᱚᱱᱟᱜ ᱞᱮ ᱦᱮᱡ ᱟᱠᱟᱱᱟ᱾ ᱟᱫᱚ ᱱᱚᱰᱮ ᱞᱮ ᱥᱮᱴᱮᱨ ᱟᱠᱟᱱᱟ᱾ ᱱᱚᱜᱼᱚᱭ ᱛᱟᱨᱟᱱ ᱵᱚᱥ ᱠᱚ ᱛᱟᱞᱮ, ᱟᱨ ᱦᱟᱱᱛᱮ ᱨᱮ ᱱᱟᱜ ᱵᱚᱞ ᱠᱷᱮᱞ ᱪᱟᱹᱞᱩ ᱟᱠᱟᱱᱟ᱾ ᱱᱚᱜᱼᱚᱭ ᱛᱟᱨᱟᱱ ᱜᱨᱤᱱ ᱨᱩᱢ᱾ ᱟᱫᱚ ᱟᱹᱰᱤ ᱟᱵᱚᱣᱟᱜ ᱟᱹᱰᱤ ᱩᱥᱟᱹᱨᱟ ᱦᱤᱡᱩᱜ ᱛᱟᱵᱚᱱ ᱯᱮ᱾ ᱟᱫᱚ ᱛᱮᱦᱮᱧ ᱫᱚ ᱟᱵᱚᱣᱟᱜ ᱫᱚᱥᱟᱨ ᱯᱚᱛᱚᱵ᱾ ᱫᱚᱥᱟᱨ ᱯᱚᱛᱚᱵ᱾ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟ᱾ ᱴᱷᱤᱠ ᱜᱮᱭᱟ ᱛᱟᱵᱚᱱ, ᱵᱷᱤᱰᱤᱭᱳ ᱱᱚᱰᱮ ᱜᱤᱧ ᱢᱩᱪᱟᱹᱫᱟ, ᱵᱟᱵᱚᱱ ᱡᱮᱞᱮᱧᱟ᱾ ᱦᱳᱭ᱾ ᱮᱠᱫᱚᱢ ᱟᱯᱮ ᱛᱟᱺᱜᱤ ᱨᱮᱞᱮ ᱛᱟᱦᱮᱱᱟ᱾ ᱥᱟᱱᱟᱢ ᱠᱚᱜᱮ ᱡᱚᱦᱟᱨ᱾